ᱱᱚᱣᱟ ᱠᱚᱫᱚ ᱢᱤᱫᱴᱟᱝ, ᱵᱟᱠᱚ ᱞᱟᱹᱭᱟ ᱠᱚ, ᱢᱤᱫᱴᱟᱝ ᱢᱮᱱᱴᱟᱞᱤᱴᱤ ᱟᱹᱰᱤ ᱠᱷᱟᱨᱟᱯ ᱛᱟᱦᱮᱸ ᱞᱮᱱᱠᱷᱟᱱ ᱱᱚᱝᱠᱟ ᱦᱚᱲ ᱠᱚ ᱦᱩᱫᱤᱥ ᱫᱟᱲᱮᱭᱟᱜᱼᱟ᱾ ᱛᱤᱱᱨᱮ ᱡᱚᱠᱷᱚᱱ ᱢᱮᱱᱴᱟᱞᱤᱴᱤ ᱟᱡ ᱡᱟᱦᱟᱸ ᱵᱟᱭ ᱫᱟᱲᱮᱭᱟᱜ ᱠᱟᱱᱟᱭ, ᱥᱟᱹᱨᱤ ᱠᱟᱛᱷᱟ ᱢᱮᱱᱛᱮ ᱱᱚᱣᱟ ᱫᱚ ᱪᱮᱫ ᱦᱚᱸ ᱵᱟᱝ ᱠᱚᱨᱟᱣ ᱠᱟᱱᱟ, ᱥᱩᱫᱷᱩ ᱵᱷᱤᱰᱤᱭᱳ ᱟᱯᱞᱳᱰ ᱟᱠᱟᱱᱟ, ᱨᱤᱞ ᱥᱟᱢᱟᱱᱱᱚ ᱵᱮᱱᱟᱣ ᱠᱟᱱᱟ, ᱱᱚᱣᱟ ᱜᱮ, ᱮᱴᱟᱜ ᱠᱤᱪᱷᱩ ᱫᱚ ᱵᱟᱝ ᱠᱚᱨᱟᱣ ᱠᱟᱱᱟ ᱡᱮ ᱵᱤᱥᱟᱞ ᱢᱤᱫᱴᱟᱝ ᱩᱱᱱᱚᱛᱤ ᱠᱚᱨᱟᱣ ᱠᱟᱱᱟ ᱥᱮ ᱵᱤᱥᱟᱞ ᱢᱤᱫᱴᱟᱝ ᱱᱤᱡᱮᱨᱟᱜ ᱡᱤᱭᱚᱱ ᱨᱮ ᱵᱤᱥᱟᱞ ᱢᱤᱫᱴᱟᱝ ᱠᱚᱨᱟᱣ ᱠᱟᱱᱟ, ᱚᱱᱠᱟ ᱞᱮᱠᱟ ᱫᱚ ᱵᱟᱝ ᱠᱟᱱᱟ᱾ ᱱᱚᱣᱟ ᱧᱮᱞ ᱛᱮᱜᱮ ᱵᱷᱟᱹᱭ ᱱᱚᱝᱠᱟ ᱡᱚᱞᱟᱣ ᱥᱮ ᱢᱤᱫᱴᱟᱝ ᱦᱟᱹᱥᱩᱭᱮᱫ ᱢᱮᱭᱟ, ᱱᱚᱣᱟ ᱠᱚᱫᱚ ᱚᱠᱟ ᱞᱮᱠᱟᱱ ᱦᱩᱫᱤᱥ ᱛᱟᱢ? ᱤᱧ ᱫᱚ ᱵᱷᱟᱹᱭ ᱥᱟᱹᱨᱤᱜᱮ ᱟᱯᱮ ᱢᱟᱹᱱᱢᱤ ᱨᱩᱯ ᱛᱮ ᱪᱤᱞᱤ ᱢᱤᱫᱴᱟᱝ ᱯᱨᱟᱱᱤ ᱠᱟᱱᱟ ᱯᱮ ᱥᱮ ᱪᱤᱞᱤ ᱠᱟᱱᱟ ᱯᱮ, ᱤᱧ ᱫᱚ ᱚᱱᱟ ᱦᱩᱫᱤᱥ ᱜᱮ ᱵᱟᱹᱧ ᱧᱟᱢ ᱫᱟᱲᱮᱭᱟᱜ ᱠᱟᱱᱟ᱾ ᱵᱟᱹᱠᱤ ᱵᱟᱨ ᱦᱚᱲ ᱫᱚ ᱵᱟᱹᱧ ᱞᱟᱹᱭ ᱟᱯᱮ ᱠᱟᱱᱟ, ᱡᱟᱦᱟᱸᱭ ᱱᱚᱣᱟ ᱤᱧ ᱥᱟᱶ ᱮ ᱛᱷᱨᱮᱴ ᱟᱠᱟᱫᱟᱭ, ᱡᱟᱦᱟᱸᱭ ᱤᱧ ᱥᱟᱶ ᱱᱚᱣᱟᱭ ᱠᱚᱨᱟᱣ ᱠᱟᱫᱟ, ᱩᱱᱤ ᱞᱟᱹᱜᱤᱫ ᱛᱮᱜᱮ ᱥᱯᱮᱥᱟᱞ ᱞᱟᱹᱭ ᱦᱩᱭᱩᱜ ᱠᱟᱱᱟ᱾ ᱟᱢ ᱫᱚ ᱢᱟᱱᱮ ᱢᱟᱹᱱᱢᱤ ᱨᱩᱯ ᱛᱮ ᱥᱟᱹᱨᱤ ᱜᱮ ᱠᱤ ᱟᱢ ᱢᱟᱹᱱᱢᱤ ᱠᱟᱱᱟᱢ? ᱟᱢ ᱛᱮ ᱟᱢ ᱢᱤᱫ ᱵᱮᱲᱟ ᱥᱮᱛᱟᱜ ᱯᱟᱭᱟᱨ ᱨᱮ ᱵᱮᱨᱮᱫ ᱠᱟᱛᱮ, ᱥᱟᱹᱨᱤᱜᱮ ᱟᱢ ᱥᱮᱛᱟᱜ ᱯᱟᱭᱟᱨ ᱨᱮ ᱵᱮᱨᱮᱫ ᱠᱟᱛᱮ ᱢᱤᱫᱴᱟᱝ ᱩᱭᱦᱟᱹᱨᱚᱜ ᱢᱮᱥᱮ, ᱟᱢ ᱪᱤᱞᱤ ᱠᱟᱱᱟᱢ? ᱯᱷᱟᱥᱴᱮ ᱱᱚᱣᱟ ᱟᱜᱮ ᱦᱩᱫᱤᱥ ᱞᱮᱢ, ᱟᱢ ᱪᱤᱞᱤ ᱠᱟᱱᱟᱢ? ᱵᱟᱨ ᱛᱤ ᱡᱟᱸᱜᱟ ᱢᱮᱱᱟᱜ ᱛᱟᱢᱟ, ᱵᱚᱦᱚᱜ ᱢᱮᱱᱟᱜ ᱛᱟᱢᱟ, ᱞᱩᱛᱩᱨ ᱢᱮᱱᱟᱜ ᱛᱟᱢᱟ, ᱢᱮᱫ ᱢᱮᱱᱟᱜ ᱛᱟᱢᱟ, ᱢᱚᱪᱟ ᱢᱮᱱᱟᱜ ᱛᱟᱢᱟ, ᱨᱚᱲ ᱫᱟᱲᱮᱭᱟᱜ ᱟᱢ᱾ ᱢᱤᱫᱴᱟᱝ ᱡᱟᱦᱟᱸ ᱢᱚᱱᱮᱨᱮ ᱦᱩᱫᱤᱥᱟᱢ, ᱵᱨᱮᱱ ᱨᱮ ᱡᱟᱦᱟᱸᱢ ᱦᱩᱫᱤᱥᱟ, ᱚᱱᱟ ᱟᱲᱟᱝ ᱛᱟᱞᱟᱛᱮ, ᱥᱟᱰᱮ ᱛᱟᱞᱟᱛᱮᱢ ᱦᱚᱲ ᱥᱟᱶ ᱟᱨ ᱢᱤᱫ ᱦᱚᱲ ᱥᱟᱶ ᱮᱢ ᱨᱚᱯᱚᱲ ᱫᱟᱲᱮᱭᱟᱜᱼᱟ᱾ ᱟᱢ ᱦᱩᱫᱤᱥᱚᱜ ᱢᱮᱥᱮ, ᱟᱢ ᱪᱤᱞᱤ ᱠᱟᱱᱟᱢ ᱯᱳᱭᱞᱳ? ᱟᱢ ᱥᱟᱹᱨᱤᱜᱮ, ᱟᱢ ᱟᱢᱛᱮ ᱥᱟᱹᱨᱤᱜᱮ ᱠᱤ ᱢᱤᱫᱴᱟᱝ ᱢᱟᱹᱱᱢᱤ ᱜᱚᱲᱦᱚᱱ ᱦᱩᱭ ᱠᱟᱛᱮ ᱢᱤᱫᱴᱟᱝ ᱯᱨᱟᱱᱤ ᱛᱚ ᱵᱟᱝ ᱠᱟᱱᱟᱢ, ᱢᱤᱫᱴᱟᱝ ᱡᱚᱱᱛᱩ ᱡᱟᱱᱣᱟᱨ ᱛᱚ ᱵᱟᱝ ᱠᱟᱱᱟᱢ? ᱱᱚᱝᱠᱟ ᱢᱤᱫᱴᱟᱝ ᱵᱤᱦᱮᱵᱽ ᱛᱟᱢ ᱥᱟᱹᱨᱤᱜᱮ᱾ ᱟᱢ ᱞᱮᱠᱟᱱ ᱠᱚ ᱡᱩᱫᱤ 10-15ᱴᱤ ᱠᱚ ᱛᱟᱦᱮᱱᱟ ᱥᱮ ᱵᱷᱟᱹᱭ, ᱟᱢ ᱡᱩᱫᱤ, ᱤᱧ ᱥᱚᱡᱷᱮ ᱠᱟᱛᱷᱟ ᱠᱟᱱᱟ, ᱟᱢ ᱡᱩᱫᱤ ᱵᱟᱢ ᱠᱩᱥᱤᱭᱟᱜ ᱠᱟᱱᱟ, ᱤᱧᱟᱹᱜ ᱵᱷᱤᱰᱤᱭᱳ ᱵᱟᱢ ᱠᱩᱥᱤᱭᱟᱜ ᱠᱟᱱᱟ, ᱛᱟᱦᱚᱞᱮ ᱧᱮᱞ ᱨᱮᱱᱟᱜ ᱪᱮᱫ ᱫᱚ, ᱦᱟᱱᱟ ᱰᱨᱮᱥ ᱵᱟᱝ ᱵᱷᱟᱜᱮᱭᱟ, ᱱᱚᱣᱟ ᱰᱨᱮᱥ ᱵᱟᱝ ᱵᱷᱟᱜᱮᱭᱟ, ᱤᱧᱟᱹᱜ ᱯᱟᱨᱥᱚᱱᱟᱞ ᱵᱮᱯᱟᱨ ᱠᱟᱱ ᱛᱤᱧᱟᱹ, ᱤᱧ ᱪᱮᱫᱠᱟᱧ ᱠᱚᱨᱟᱣ ᱫᱟ ᱵᱟᱹᱧ ᱠᱚᱨᱟᱣ ᱫᱟ᱾ ᱟᱢ ᱵᱷᱟᱜᱮᱭᱟᱜ ᱩᱭᱦᱟᱹᱨ ᱠᱟᱛᱮ ᱛᱟᱦᱮᱱ ᱢᱮ, ᱵᱷᱟᱜᱮᱭᱟᱜ ᱨᱮᱫᱚ ᱠᱟᱹᱴᱤᱡ ᱥᱚᱢᱚᱭᱮ ᱦᱟᱛᱟᱣᱟᱭ, ᱵᱟᱹᱲᱤᱡᱟᱜ᱾ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱫᱤᱱ ᱱᱟᱣᱟ ᱵᱞᱚᱜ ᱠᱟᱛᱮ ᱟᱨᱦᱚᱸᱧ ᱥᱮᱴᱮᱨᱮᱱ ᱛᱟᱵᱚᱱᱟ᱾ ᱛᱮᱦᱮᱧ ᱫᱚ ᱫᱩᱠ ᱛᱟᱨᱟ ᱠᱷᱚᱵᱚᱨ ᱢᱮᱱᱟᱜ ᱛᱟᱵᱚᱱᱟ᱾ ᱠᱷᱟᱨᱟᱯ ᱟᱞᱚᱯᱮ ᱢᱚᱱᱮᱭᱟ, ᱱᱚᱝᱠᱟᱱ ᱵᱷᱤᱰᱤᱭᱳ ᱠᱚᱫᱚ ᱵᱮᱱᱟᱣ ᱨᱮᱱᱟᱜ ᱤᱪᱪᱷᱟᱹ ᱜᱮ ᱵᱟᱝ ᱛᱟᱦᱮᱸ ᱠᱟᱱᱟ ᱡᱮ ᱵᱮᱱᱟᱣ ᱦᱩᱭᱩᱜᱼᱟ ᱱᱚᱝᱠᱟᱱ ᱵᱷᱤᱰᱤᱭᱳ᱾ ᱛᱚ ᱠᱤᱪᱷᱩ ᱠᱤᱪᱷᱩ ᱥᱚᱢᱚᱭ ᱠᱷᱮᱛᱨᱮ ᱫᱚ ᱱᱚᱝᱠᱟ ᱦᱩᱭᱩᱜ ᱛᱟᱵᱚᱱᱟ, ᱵᱷᱤᱰᱤᱭᱳ ᱵᱮᱱᱟᱣ ᱛᱮ ᱵᱟᱫᱽᱫᱷᱚ ᱦᱩᱭᱩᱜᱼᱟ ᱠᱤᱪᱷᱩ, ᱟᱯᱮ ᱦᱚᱸᱯᱮ ᱵᱟᱲᱟᱭ ᱫᱟᱲᱮᱭᱟᱜᱼᱟ᱾ ᱱᱚᱣᱟ ᱡᱤᱱᱤᱥᱴᱟᱜ ᱫᱚ ᱵᱟᱨ ᱵᱟᱨ ᱦᱩᱭᱱᱟ, ᱟᱹᱰᱤ ᱵᱟᱨ ᱜᱮ ᱦᱩᱭᱱᱟ, ᱢᱤᱫ ᱫᱷᱟᱣ ᱵᱟᱨ ᱫᱷᱟᱣ ᱯᱮ ᱫᱷᱟᱣ᱾ ᱢᱟᱹᱱᱢᱤ ᱡᱤᱭᱚᱱ ᱨᱮᱦᱚᱸ ᱱᱚᱝᱠᱟ ᱢᱤᱫᱴᱟᱝ ᱢᱟᱹᱱᱢᱤ ᱠᱚ ᱛᱟᱦᱮᱱᱟᱠᱚ, ᱱᱚᱝᱠᱟ ᱵᱮᱵᱟᱹᱲᱤᱡ ᱢᱟᱹᱱᱢᱤ ᱠᱚᱦᱚᱸ ᱠᱚ ᱛᱟᱦᱮᱱᱟ᱾ ᱡᱟᱦᱟᱸᱭ ᱡᱩᱫᱤ ᱤᱧᱟᱹᱜ ᱵᱷᱤᱰᱤᱭᱳ ᱵᱟᱢ ᱠᱩᱥᱤᱭᱟᱜ ᱠᱟᱱᱟ, ᱵᱷᱟᱹᱭ ᱟᱢ ᱫᱚ ᱟᱞᱚᱢ ᱧᱮᱞᱟ, ᱥᱚᱡᱷᱮ ᱠᱟᱛᱷᱟ ᱠᱟᱱᱟ᱾ ᱟᱨᱦᱚᱸ ᱯᱞᱟᱴᱯᱷᱚᱨᱢ ᱢᱮᱱᱟᱜᱼᱟ, ᱥᱳᱥᱟᱞ ᱢᱤᱰᱤᱭᱟ ᱨᱮ ᱱᱟᱱᱟ ᱦᱩᱱᱟᱹᱨ ᱯᱞᱟᱴᱯᱷᱚᱨᱢ ᱢᱮᱱᱟᱜᱼᱟ, ᱟᱢ ᱱᱟᱱᱟ ᱦᱩᱱᱟᱹᱨ ᱡᱤᱱᱤᱥ ᱧᱮᱞ ᱢᱮᱥᱮ, ᱱᱟᱱᱟ ᱦᱩᱱᱟᱹᱨ ᱡᱤᱱᱤᱥ ᱠᱚ ᱧᱮᱞ ᱢᱮᱥᱮ, ᱵᱷᱮᱜᱟᱨ ᱵᱷᱮᱜᱟᱨ ᱚᱯᱥᱮᱱ ᱢᱮᱱᱟᱜᱼᱟ, ᱟᱹᱰᱤ ᱱᱟᱱᱟ ᱦᱩᱱᱟᱹᱨ ᱡᱤᱱᱤᱥ ᱚᱯᱥᱮᱱ ᱢᱮᱱᱟᱜᱼᱟ, ᱚᱸᱰᱮ ᱠᱷᱚᱱ ᱵᱷᱮᱜᱟᱨ ᱵᱷᱮᱜᱟᱨ ᱧᱮᱞ ᱢᱮᱥᱮ᱾ ᱟᱨ ᱛᱟᱦᱚᱞᱮ ᱤᱧᱟᱹᱜ ᱵᱷᱤᱰᱤᱭᱳ ᱧᱮᱞ ᱠᱟᱛᱮ ᱟᱨᱦᱚᱸ ᱤᱧ ᱜᱮᱢ ᱢᱤᱛᱟᱹᱧᱟ ᱱᱚᱝᱠᱟᱭ ᱫᱟᱢ, ᱦᱟᱝᱠᱟᱭ ᱫᱟᱢ, ᱱᱟᱝᱠᱟ ᱵᱟᱢ ᱜᱟᱱ ᱫᱟ, ᱚᱱᱠᱟ ᱵᱟᱢ ᱜᱟᱱ ᱫᱟ, ᱟᱨ ᱱᱚᱣᱟ ᱵᱟᱝ ᱜᱟᱱᱚᱜ ᱠᱟᱱ ᱛᱟᱢᱟ, ᱚᱱᱟ ᱵᱟᱝ ᱜᱟᱱᱚᱜ ᱠᱟᱱ ᱛᱟᱢᱟ᱾ ᱵᱷᱟᱹᱭ, ᱟᱢ ᱫᱚ ᱞᱟᱹᱭ ᱢᱮ ᱫᱚ ᱪᱤᱞᱤ ᱠᱟᱱᱟᱢ? ᱤᱧᱟᱹᱜ ᱯᱚᱭᱥᱟ ᱠᱟᱱᱟ, ᱤᱧᱟᱹᱜ ᱢᱳᱵᱟᱭᱤᱞ ᱠᱟᱱᱟ, ᱤᱧ ᱠᱟᱹᱢᱤ ᱠᱟᱛᱮ ᱤᱧ ᱟᱯᱞᱳᱰ ᱫᱟ, ᱢᱤᱫ ᱵᱚᱪᱷᱚᱨ ᱫᱷᱚᱨᱮᱧ ᱟᱯᱞᱳᱰ ᱫᱟ, ᱤᱧ ᱡᱟᱞᱟ ᱵᱟᱹᱧ ᱵᱩᱡᱷᱟᱹᱣ ᱫᱟ, ᱟᱢ ᱫᱚ ᱚᱠᱟᱨᱮ ᱡᱟᱞᱟᱢ ᱵᱩᱡᱷᱟᱹᱣ ᱠᱟᱫᱟ? ᱥᱚᱡᱷᱮ ᱠᱟᱛᱷᱟ ᱠᱟᱱᱟ᱾ ᱡᱩᱫᱤ ᱧᱮᱞ ᱵᱟᱝ ᱥᱟᱱᱟᱭᱮᱫ ᱢᱮᱭᱟ ᱵᱷᱟᱹᱭ, ᱟᱢ ᱫᱚ ᱟᱞᱚᱢ ᱧᱮᱞᱟ, ᱥᱚᱡᱷᱮ ᱠᱟᱛᱷᱟ ᱠᱟᱱᱟ᱾ ᱛᱟᱦᱚᱞᱮ ᱟᱨ ᱟᱢᱮᱢ ᱧᱮᱞᱟ ᱯᱨᱚᱛᱛᱮᱠᱴᱤ ᱵᱷᱤᱰᱤᱭᱳ, ᱡᱚᱠᱷᱚᱱᱮᱢ ᱞᱟᱹᱭ ᱫᱟ ᱟᱢᱟᱜ ᱡᱷᱚᱛᱚ ᱵᱷᱤᱰᱤᱭᱳᱧ ᱧᱮᱞᱮᱫ ᱛᱟᱢᱟ, ᱛᱟᱦᱚᱞᱮ ᱪᱮᱫ ᱵᱟᱢ ᱠᱩᱥᱤᱭᱟᱜ ᱠᱟᱱᱟ ᱵᱷᱟᱹᱭ? ᱥᱚᱡᱷᱮ ᱠᱟᱛᱷᱟ ᱠᱟᱱᱟ, ᱵᱟᱢ ᱠᱩᱥᱤᱭᱟᱜ ᱠᱟᱱᱟ ᱟᱞᱚᱢ ᱧᱮᱞᱟ, ᱥᱚᱡᱷᱮ ᱠᱟᱛᱷᱟ ᱠᱟᱱᱟ᱾ ᱤᱧ ᱵᱟᱹᱧ ᱠᱩᱥᱤᱭᱟᱜ ᱠᱟᱱᱟ ᱵᱷᱟᱹᱭ, ᱟᱨᱦᱚᱸ ᱟᱹᱰᱤ ᱱᱟᱱᱟ ᱦᱩᱱᱟᱹᱨ ᱢᱟᱱᱮ ᱦᱟᱡᱟᱨ ᱪᱮᱫᱟᱜ ᱞᱟᱠᱷᱚ ᱨᱮ ᱵᱷᱤᱰᱤᱭᱳ ᱠᱚ ᱟᱯᱞᱳᱰ ᱠᱟᱫᱟ, ᱚᱱᱟ ᱠᱚ ᱧᱮᱞ ᱢᱮᱥᱮ᱾ ᱤᱧᱟᱹᱜ ᱱᱚᱝᱠᱟᱭ ᱫᱟᱹᱧ, ᱦᱟᱝᱠᱟᱭ ᱫᱟᱹᱧ, ᱟᱢᱟᱜ ᱦᱟᱱᱟ ᱵᱷᱤᱰᱤᱭᱳᱧ ᱧᱮᱞ ᱠᱟᱫ ᱛᱟᱢᱟ, ᱚᱱᱟᱨᱮ ᱩᱱᱟᱹᱜ ᱪᱟᱞᱟᱣ ᱠᱟᱱᱟ, ᱱᱚᱣᱟᱨᱮ ᱱᱩᱱᱟᱹᱜ ᱵᱷᱤᱭᱩᱡᱽ ᱪᱟᱞᱟᱣ ᱠᱟᱱᱟ, ᱱᱚᱣᱟ ᱠᱟᱨᱚᱱ ᱛᱮ ᱵᱟᱝ ᱪᱟᱞᱟᱜ ᱠᱟᱱᱟ, ᱤᱧᱟᱹᱜ ᱪᱮᱫ ᱠᱟᱨᱚᱱ ᱛᱮ ᱪᱟᱞᱟᱜ ᱠᱟᱱᱟ ᱵᱟᱝ ᱪᱟᱞᱟᱜ ᱠᱟᱱᱟ, ᱟᱢ ᱫᱚ ᱪᱮᱫᱟᱜ ᱞᱟᱹᱭᱱᱤᱡ ᱜᱮ ᱵᱟᱝ ᱪᱤᱞᱤ ᱠᱟᱱᱟᱢ? ᱞᱟᱹᱭᱱᱤᱡ ᱜᱮ ᱵᱟᱝ ᱪᱤᱞᱤ ᱠᱟᱱᱟᱢ? ᱠᱟᱛᱷᱟ ᱦᱩᱭᱩᱜ ᱠᱟᱱᱟ ᱚᱱᱟᱴᱟᱜ᱾ ᱟᱨ ᱛᱟᱨᱯᱚᱨ ᱦᱩᱭᱩᱜ ᱠᱟᱱᱟ, ᱡᱩᱫᱤ ᱵᱟᱢ ᱠᱩᱥᱤᱭᱟᱜ ᱠᱷᱟᱱ ᱪᱮᱫᱟᱜ ᱮᱢ ᱧᱮᱞᱟ? ᱥᱚᱡᱷᱮ ᱠᱟᱛᱷᱟ ᱠᱟᱱᱟ, ᱤᱧ ᱡᱩᱫᱤ ᱵᱟᱹᱧ ᱠᱩᱥᱤᱭᱟᱜ ᱠᱟᱱᱟ, ᱩᱱᱤᱭᱟᱜ ᱜᱮ ᱧᱮᱞ ᱜᱮ ᱵᱟᱹᱧ ᱧᱮᱞᱟ᱾ ᱟᱢ ᱫᱚ ᱤᱧ ᱠᱤ ᱛᱤ ᱥᱟᱵ ᱠᱟᱛᱮᱧ ᱥᱟᱵᱥᱠᱨᱟᱭᱤᱵ ᱦᱚᱪᱚ ᱟᱠᱟᱫ ᱢᱮᱭᱟ? ᱟᱢ ᱠᱩᱥᱤᱛᱮᱢ ᱥᱟᱵᱥᱠᱨᱟᱭᱤᱵ ᱠᱟᱫᱟ, ᱵᱟᱢ ᱥᱟᱵᱥᱠᱨᱟᱭᱤᱵ, ᱤᱧᱟᱹᱜ ᱫᱮᱠᱷᱟᱨ ᱫᱚᱨᱠᱟᱨ ᱵᱟᱹᱱᱩᱜᱼᱟ᱾ ᱟᱢ ᱢᱤᱫ ᱦᱚᱲ ᱡᱩᱫᱤ ᱵᱟᱢ ᱥᱟᱵᱥᱠᱨᱟᱭᱤᱵ ᱨᱮᱦᱚᱸ, ᱤᱧᱟᱹᱜ ᱪᱮᱫ ᱦᱚᱸ ᱵᱟᱝ ᱪᱤᱠᱟᱹᱜᱼᱟ᱾ ᱫᱩᱱᱤᱭᱟᱹ ᱨᱮ ᱟᱨᱦᱚᱸ ᱢᱮᱱᱟᱜᱼᱟ, ᱟᱨᱦᱚᱸ ᱦᱚᱲ ᱢᱮᱱᱟᱜ ᱠᱚᱣᱟ, ᱟᱢ ᱠᱷᱚᱱᱟᱜ ᱵᱮᱥ ᱵᱮᱥ ᱦᱚᱲ ᱢᱮᱱᱟᱜ ᱠᱚᱣᱟ᱾ ᱱᱩᱱᱟᱹᱜ ᱵᱟᱡᱮ, ᱢᱤᱫᱴᱟᱝ ᱵᱟᱡᱮ ᱢᱚᱱᱛᱚᱵᱵᱚ ᱢᱤᱫᱴᱟᱝ ᱵᱨᱮᱱ ᱨᱮᱢ ᱫᱚᱦᱚ ᱟᱠᱟᱫ ᱛᱟᱢᱟ ᱥᱮ, ᱵᱟᱡᱮ ᱩᱭᱦᱟᱹᱨᱮᱢ ᱫᱚᱦᱚ ᱟᱠᱟᱫ ᱛᱟᱢᱟ, ᱡᱚᱛᱚ ᱠᱷᱚᱱᱟᱜ ᱠᱟᱛᱷᱟ ᱦᱩᱭᱩᱜ ᱠᱟᱱᱟ, ᱢᱤᱫᱴᱟᱝ ᱵᱟᱡᱮ ᱩᱭᱦᱟᱹᱨ ᱵᱨᱮᱱ ᱨᱮᱢ ᱫᱚᱦᱚ ᱟᱠᱟᱫ ᱛᱟᱢᱟ ᱥᱮ, ᱚᱱᱟ ᱵᱨᱮᱱ ᱨᱮ ᱡᱟᱦᱟᱸᱢ ᱫᱚᱦᱚ ᱟᱠᱟᱫ ᱛᱟᱢᱟ, ᱟᱢ ᱯᱨᱚᱡᱚᱱᱢᱚ ᱡᱟᱦᱟᱸᱭᱮᱢ ᱮᱢᱟ ᱠᱚ ᱠᱟᱱᱟ, ᱦᱤᱡᱩᱜ ᱠᱟᱱ ᱯᱤᱲᱦᱤ ᱨᱮ ᱡᱟᱦᱟᱸ ᱟᱢᱨᱮᱱ ᱜᱤᱫᱽᱨᱟᱹ ᱯᱤᱫᱽᱨᱟᱹ ᱠᱚ ᱡᱟᱦᱟᱸᱢ ᱮᱢᱟ ᱠᱚ ᱠᱟᱱᱟ ᱥᱮ, ᱚᱱᱟ ᱥᱳᱪ ᱟᱛᱮ ᱜᱮ ᱟᱢ ᱴᱷᱮᱱ ᱠᱚ ᱡᱟᱱᱟᱢᱚᱜᱼᱟ ᱠᱚ᱾ ᱱᱚᱝᱠᱟ ᱜᱮᱠᱚ ᱩᱭᱦᱟᱹᱨᱟᱠᱚ, ᱱᱚᱝᱠᱟ ᱜᱮ ᱦᱟᱯᱮᱱ ᱫᱤᱱ ᱦᱤᱞᱳᱜ ᱢᱤᱫᱴᱟᱝ ᱦᱚᱲ ᱥᱚᱱᱢᱟᱱ ᱵᱟᱠᱚ ᱧᱟᱢ ᱫᱟᱲᱮᱭᱟᱜᱼᱟ᱾ ᱵᱟᱢ ᱠᱩᱥᱤᱭᱟᱜ ᱠᱟᱱᱟ, ᱟᱞᱚᱢ ᱧᱮᱞᱟ᱾ ᱥᱳᱥᱟᱞ ᱢᱤᱰᱤᱭᱟ ᱨᱮ ᱵᱟᱹᱭ ᱜᱩᱪᱟᱹᱫ ᱵᱷᱤᱰᱤᱭᱳ ᱢᱮᱱᱟᱜᱼᱟ, ᱜᱩᱪᱟᱹᱫ ᱢᱮᱱᱟᱜᱼᱟ᱾ ᱟᱢ ᱱᱚᱣᱟ ᱵᱷᱟᱥᱟ ᱛᱮ ᱡᱩᱫᱤ ᱵᱟᱢ ᱠᱩᱥᱤᱭᱟᱜ ᱠᱟᱱᱟ, ᱦᱤᱱᱫᱤ ᱵᱷᱟᱥᱟ ᱧᱮᱞ ᱢᱮ, ᱦᱤᱱᱫᱤ ᱵᱷᱟᱥᱟ ᱵᱟᱢ ᱠᱩᱥᱤᱭᱟᱜ ᱠᱟᱱᱟ, ᱵᱷᱮᱜᱟᱨ ᱵᱷᱮᱜᱟᱨ ᱠᱟᱱᱴᱨᱤ ᱨᱮ ᱵᱚᱞᱚᱱ ᱛᱮ ᱵᱷᱮᱜᱟᱨ ᱵᱷᱮᱜᱟᱨ ᱵᱷᱤᱰᱤᱭᱳ ᱠᱚ ᱟᱯᱞᱳᱰ ᱟᱠᱟᱫᱟ ᱠᱚ, ᱚᱱᱟ ᱠᱚ ᱧᱮᱞ ᱢᱮ᱾ ᱟᱢᱮᱢ ᱧᱮᱞᱟ, ᱤᱧ ᱱᱚᱣᱟ ᱵᱷᱤᱰᱤᱭᱳ ᱱᱩᱱᱟᱹᱜ ᱤᱧ ᱧᱮᱞᱮᱫ ᱛᱟᱢᱟ, ᱦᱟᱱᱟ ᱤᱧ ᱧᱮᱞᱮᱫ ᱛᱟᱢᱟ, ᱤᱧ ᱫᱚ ᱥᱟᱵ ᱠᱟᱛᱮ ᱤᱧ ᱞᱟᱹᱭ ᱠᱟᱜ ᱢᱮᱭᱟ, ᱧᱮᱞ ᱢᱮ᱾ ᱜᱟᱛᱮ ᱠᱚ, ᱪᱮᱫ ᱤᱧ ᱢᱮᱛᱟ ᱯᱮᱭᱟ, ᱱᱚᱝᱠᱟ ᱢᱤᱫᱴᱟᱝ ᱯᱟᱵᱽᱞᱤᱠ ᱠᱚ ᱛᱟᱦᱮᱸ ᱞᱮᱱᱠᱷᱟᱱ ᱥᱮ ᱵᱚᱦᱚᱜ ᱠᱚ ᱠᱷᱟᱨᱟᱯ ᱩᱛᱟᱹᱨ ᱛᱟᱯᱮᱭᱟ᱾ ᱱᱚᱝᱠᱟ ᱢᱤᱫᱴᱟᱝ ᱯᱟᱵᱽᱞᱤᱠ ᱡᱩᱫᱤ ᱠᱚ ᱛᱟᱦᱮᱱᱟ ᱥᱮ, ᱟᱹᱰᱤ ᱵᱟᱝ ᱴᱷᱤᱠ ᱠᱚ ᱯᱟᱵᱽᱞᱤᱠ ᱢᱮᱱᱟᱜ ᱠᱚᱣᱟ᱾ ᱨᱮᱫᱚᱢ ᱞᱟᱹᱭ ᱠᱮᱫᱟ ᱡᱮ ᱱᱚᱣᱟ ᱫᱚ ᱤᱭᱟᱹᱨᱠᱤ ᱢᱟᱫᱽᱫᱷᱚᱢ ᱛᱮᱧ ᱞᱟᱹᱭ ᱠᱮᱫᱟ, ᱢᱟᱭᱤᱱᱰ ᱨᱮ ᱟᱞᱚᱢ ᱦᱟᱛᱟᱣᱟ᱾ ᱵᱷᱟᱹᱭ, ᱱᱚᱣᱟ ᱠᱚᱫᱚ ᱟᱢᱟᱜ ᱡᱮ ᱵᱷᱟᱵᱽ ᱛᱮ ᱟᱢᱮᱢ ᱨᱚᱲ ᱠᱟᱫᱟ ᱥᱮ, ᱱᱚᱣᱟ ᱫᱚ ᱢᱟᱭᱤᱱᱰ ᱨᱮ ᱦᱟᱛᱟᱣ ᱨᱮᱭᱟᱜ ᱠᱟᱛᱷᱟ ᱜᱮ ᱠᱟᱱᱟ᱾ ᱱᱚᱣᱟ ᱫᱚ ᱟᱢᱟᱜ ᱫᱚ ᱱᱤᱛ ᱨᱮᱭᱟᱜ ᱩᱭᱦᱟᱹᱨ ᱫᱚ ᱵᱟᱝ ᱠᱟᱱ ᱛᱟᱢᱟ᱾ ᱛᱤᱥ ᱠᱷᱚᱱᱟᱜ ᱪᱚ ᱱᱚᱝᱠᱟ ᱢᱤᱫᱴᱟᱝ ᱩᱭᱦᱟᱹᱨ ᱠᱟᱫᱟᱢ, ᱛᱤᱥᱮᱢ ᱧᱟᱢᱤᱧᱟ, ᱛᱤᱥ ᱵᱟᱢ ᱧᱟᱢᱤᱧᱟ, ᱩᱱᱨᱮ ᱱᱚᱣᱟ ᱠᱟᱛᱷᱟᱢ ᱢᱮᱛᱟᱹᱧᱟ᱾ ᱱᱚᱣᱟ ᱫᱚ ᱟᱹᱰᱤ ᱵᱟᱹᱲᱤᱡ ᱩᱭᱦᱟᱹᱨ ᱛᱟᱢ᱾ ᱱᱚᱣᱟ ᱫᱚ ᱤᱧᱟᱹᱜ ᱫᱚ ᱞᱳᱠᱥᱟᱱ ᱫᱚ ᱵᱟᱝ ᱪᱟᱞᱟᱜ ᱠᱟᱱᱟ᱾ ᱤᱧ ᱟᱢᱟᱜ ᱢᱤᱫᱴᱟᱝ ᱪᱟᱣᱞᱮ ᱥᱮ ᱦᱳᱲᱳ ᱥᱮ ᱡᱟᱦᱟᱱᱟᱜ ᱜᱮ ᱠᱩᱢᱵᱽᱲᱩ ᱠᱟᱛᱮ ᱫᱚ ᱱᱚᱣᱟ ᱨᱤᱪᱟᱨᱡᱽ ᱫᱚ ᱵᱟᱹᱧ ᱨᱤᱪᱟᱨᱡᱽ ᱮᱫᱟ᱾ ᱤᱧᱟᱹᱜ ᱠᱷᱩᱫ ᱢᱮᱦᱱᱚᱛ ᱠᱟᱛᱮ, ᱤᱧᱟᱹᱜ ᱯᱚᱭᱥᱟ ᱛᱮ ᱢᱮᱦᱱᱚᱛ ᱠᱟᱛᱮ ᱤᱧ ᱢᱳᱵᱟᱭᱤᱞ ᱤᱧ ᱨᱤᱪᱟᱨᱡᱽ ᱮᱫᱟ, ᱯᱞᱟᱥ ᱤᱧ ᱱᱚᱣᱟᱧ ᱟᱯᱞᱳᱰ ᱫᱟ, ᱨᱤᱞ ᱠᱚᱧ ᱵᱮᱱᱟᱣ ᱫᱟ, ᱱᱚᱝᱠᱟ ᱢᱤᱫᱴᱟᱝ ᱤᱧ ᱠᱚᱨᱟᱣ ᱫᱟ᱾ ᱦᱮᱸ, ᱟᱢᱟᱜ ᱡᱟᱦᱟᱱᱟᱜ ᱠᱚᱫᱚ ᱵᱟᱹᱧ ᱪᱤᱠᱟᱹ ᱟᱠᱟᱫ ᱛᱟᱢᱟ ᱡᱮ ᱤᱧᱟᱹᱜ ᱮᱢ ᱟᱹᱜᱩ ᱟᱠᱟᱫ ᱛᱤᱧᱟᱹ, ᱤᱧᱟᱹᱜ ᱵᱚᱫᱚᱞ ᱢᱮ᱾ ᱦᱤᱡᱩᱜ ᱠᱟᱱ ᱫᱤᱱ ᱨᱮ ᱪᱮᱫ ᱪᱤᱠᱟᱹ ᱜᱟᱱᱚᱜᱼᱟ ᱟᱢᱨᱮᱱ ᱜᱤᱫᱽᱨᱟᱹ ᱯᱤᱫᱽᱨᱟᱹ ᱞᱟᱹᱜᱤᱫ, ᱢᱤᱫ ᱵᱟᱨ ᱨᱮᱦᱚᱸ ᱩᱭᱦᱟᱹᱨ ᱢᱮ᱾ ᱟᱢᱟᱜ ᱡᱤᱭᱚᱱ ᱵᱷᱟᱜᱮ ᱛᱟᱦᱮᱱᱟ, ᱦᱚᱲ ᱥᱟᱶ ᱱᱚᱝᱠᱟ ᱫᱚ ᱟᱞᱚᱢ ᱤᱭᱟᱹᱭᱟ᱾ ᱟᱢᱟᱜ ᱜᱮ ᱵᱷᱚᱵᱤᱥᱥᱚᱛ ᱠᱷᱟᱨᱟᱯᱚᱜᱼᱟ ᱦᱟᱯᱮᱱ ᱫᱤᱱ ᱦᱤᱞᱳᱜ᱾ ᱟᱢᱟᱜ ᱜᱮ ᱡᱤᱭᱚᱱ ᱰᱟᱦᱟᱨ, ᱟᱢ ᱛᱚᱢ ᱠᱷᱟᱨᱟᱯᱚᱜ ᱜᱮᱭᱟ, ᱟᱨᱦᱚᱸ ᱟᱢ ᱥᱟᱶᱨᱮ ᱡᱟᱦᱟᱸᱭ ᱛᱟᱦᱮᱱ ᱠᱟᱱᱟᱭ, ᱜᱤᱫᱽᱨᱟᱹ ᱯᱤᱫᱽᱨᱟᱹ ᱠᱷᱚᱱ ᱟᱢᱤᱡ ᱥᱤᱢ, ᱢᱟᱱᱮ ᱮᱨᱟ ᱩᱨᱩ ᱠᱷᱚᱱᱟᱜ, ᱩᱱᱠᱩ ᱠᱚᱣᱟᱜ ᱦᱚᱸ ᱮᱠᱫᱚᱢ ᱥᱚᱪᱮᱢ ᱵᱚᱫᱚᱞ ᱩᱛᱟᱹᱨᱟ, ᱩᱭᱦᱟᱹᱨ ᱜᱮᱢ ᱵᱚᱫᱚᱞ ᱩᱛᱟᱹᱨᱟ᱾ ᱱᱚᱣᱟ ᱠᱚᱫᱚ ᱱᱚᱣᱟ ᱵᱟᱹᱲᱤᱡ ᱩᱭᱦᱟᱹᱨ ᱠᱷᱚᱱᱟᱜ ᱫᱚ ᱥᱮ ᱵᱮᱥᱟᱜ ᱡᱩᱫᱤ ᱢᱤᱫ ᱵᱮᱲᱟᱢ ᱩᱭᱦᱟᱹᱨᱟ ᱥᱮ, ᱟᱢᱟᱜ ᱜᱮ ᱟᱹᱰᱤ ᱟᱹᱰᱤ ᱢᱤᱫᱴᱟᱝ ᱦᱚᱲᱢᱚ ᱨᱮ ᱫᱤᱞ ᱫᱟᱲᱮᱢ ᱵᱩᱡᱷᱟᱹᱣᱟ, ᱢᱤᱫᱴᱟᱝ ᱵᱷᱟᱜᱮ ᱦᱚᱲ ᱠᱚ ᱥᱟᱶ ᱥᱟᱹᱜᱟᱹᱭ ᱡᱚᱲᱟᱣ ᱨᱮᱭᱟᱜ ᱢᱤᱫᱴᱟᱝ ᱱᱟᱣᱟ ᱠᱟᱨᱛᱮ ᱱᱟᱣᱟ ᱦᱩᱫᱤᱥᱮᱢ ᱫᱚᱦᱚ ᱫᱟᱲᱮᱭᱟᱜᱼᱟ᱾ ᱟᱨ ᱱᱚᱣᱟ ᱠᱚᱫᱚ ᱢᱤᱫᱴᱟᱝ ᱵᱟᱹᱲᱤᱡ ᱦᱚᱲ, ᱤᱧ ᱪᱮᱛᱟᱱ ᱨᱮ ᱵᱟᱹᱲᱤᱡ, ᱦᱚᱭᱛᱳ ᱤᱧ ᱪᱮᱛᱟᱱ ᱨᱮᱫᱚ ᱵᱟᱢ ᱠᱚᱨᱟᱣ ᱠᱟᱫᱟ, ᱱᱚᱣᱟ ᱫᱚ ᱢᱮᱠᱥᱤᱢᱟᱢ ᱦᱚᱲ ᱪᱮᱛᱟᱱ ᱨᱮᱢ ᱠᱚᱨᱟᱣ ᱠᱟᱫ ᱠᱷᱟᱹᱛᱤᱨ ᱤᱧ ᱪᱮᱛᱟᱱ ᱨᱮᱦᱚᱸ ᱱᱚᱣᱟ ᱡᱤᱱᱤᱥᱮᱢ ᱨᱚᱲ ᱫᱟᱲᱮ ᱠᱟᱣᱫᱟ᱾ ᱟᱢᱟᱜ ᱨᱚᱲ ᱡᱮ ᱢᱤᱫᱴᱟᱝ ᱵᱮᱵᱟᱹᱲᱤᱡ ᱩᱭᱦᱟᱹᱨ, ᱨᱚᱲ ᱫᱚ ᱩᱱ ᱨᱮᱜᱮ ᱦᱤᱡᱩᱜᱼᱟ, ᱢᱤᱫᱴᱟᱝ ᱟᱢᱟᱜ ᱩᱭᱦᱟᱹᱨ ᱡᱩᱫᱤ ᱵᱮᱵᱟᱹᱲᱤᱡ ᱛᱟᱦᱮᱱᱟ ᱥᱮ ᱵᱟᱹᱲᱤᱡ, ᱮᱠᱫᱚᱢ ᱵᱟᱹᱲᱤᱡ ᱩᱭᱦᱟᱹᱨ ᱛᱟᱦᱮᱱᱟ ᱥᱮ, ᱩᱱ ᱨᱮᱜᱮ ᱢᱚᱪᱟ ᱛᱟᱞᱟᱛᱮ ᱚᱱᱟ ᱯᱷᱚᱴᱮᱞᱚᱜᱼᱟ᱾ ᱛᱤᱥ ᱠᱷᱚᱱᱟᱜ ᱪᱚ ᱛᱟᱦᱮᱸ ᱠᱟᱱ ᱛᱟᱢᱟ, ᱥᱟᱹᱨᱤᱜᱮ ᱛᱮᱦᱮᱧ ᱢᱤᱫᱴᱟᱝ ᱱᱤᱱᱟᱹᱜ ᱢᱤᱫᱴᱟᱝ ᱵᱮᱵᱟᱹᱲᱤᱡ ᱢᱚᱪᱟᱛᱮᱢ ᱨᱚᱲ ᱠᱮᱫᱟ, ᱤᱧ ᱢᱮᱛᱟᱢ ᱠᱟᱹᱱᱟᱹᱧ ᱱᱚᱣᱟ ᱠᱚᱫᱚ ᱵᱟᱡᱮ ᱡᱤᱱᱤᱥ ᱠᱟᱱᱟ, ᱱᱚᱣᱟ ᱦᱩᱫᱤᱥ ᱫᱚ ᱵᱚᱫᱚᱞ ᱛᱟᱢ᱾ ᱮᱱ ᱨᱮᱦᱚᱸ ᱟᱢᱟᱜ ᱢᱤᱫᱴᱟᱝ, ᱟᱢ ᱞᱮᱠᱟᱛᱮ ᱛᱤᱥ ᱠᱷᱚᱱᱟᱜ ᱪᱚ ᱢᱤᱫᱴᱟᱝ ᱩᱭᱦᱟᱹᱨ ᱨᱮᱢ ᱛᱟᱦᱮᱸ ᱠᱟᱱᱟ ᱡᱮ ᱱᱩᱭ ᱱᱚᱣᱟᱧ ᱧᱟᱢ ᱞᱮᱠᱷᱟᱱ ᱱᱚᱝᱠᱟᱧ ᱨᱚᱲᱮᱭᱟ, ᱦᱟᱱᱠᱟ ᱵᱟᱢ ᱜᱟᱱ ᱫᱟ, ᱱᱚᱝᱠᱟ ᱵᱟᱢ ᱜᱟᱱ ᱫᱟ᱾ ᱟᱢ ᱩᱭᱦᱟᱹᱨᱚᱜ ᱢᱮᱥᱮ, ᱟᱢᱟᱜ ᱦᱚᱸᱛᱚ, ᱟᱢᱟᱜ ᱛᱤ ᱨᱮᱦᱚᱸ ᱛᱚ ᱮᱱᱰᱨᱚᱭᱮᱰ ᱯᱷᱳᱱ ᱢᱮᱱᱟᱜᱼᱟ᱾ ᱟᱢ ᱦᱚᱸ ᱵᱮᱱᱟᱣ ᱢᱮᱥᱮ᱾ ᱱᱚᱣᱟ ᱫᱚ ᱪᱮᱫ ᱡᱚᱞᱚᱱ ᱨᱮᱭᱟᱜ ᱛᱚ ᱪᱮᱫ ᱦᱚᱸ ᱵᱟᱝ ᱠᱟᱱᱟ᱾ ᱟᱢ ᱦᱚᱸ ᱵᱮᱱᱟᱣ ᱢᱮ᱾ ᱮᱠᱴᱤᱝ ᱡᱩᱫᱤᱢ ᱜᱟᱱ ᱫᱟᱲᱮᱭᱟᱜᱼᱟ, ᱵᱷᱟᱭ, ᱤᱧᱟᱹᱜ ᱠᱷᱚᱱᱟᱜ ᱵᱷᱤᱭᱩᱥ ᱫᱤᱜᱩᱱ ᱪᱟᱞᱟᱜ ᱛᱟᱢᱟ᱾ ᱱᱚᱣᱟ ᱫᱚ ᱠᱳᱱᱳ ᱠᱳᱭ ᱵᱟᱛ ᱵᱟᱝ ᱠᱟᱱᱟ᱾ ᱱᱚᱣᱟ ᱥᱳᱥᱟᱞ ᱢᱤᱰᱤᱭᱟ ᱫᱚ ᱱᱚᱝᱠᱟᱱ ᱡᱤᱱᱤᱥ ᱠᱟᱱᱟ ᱥᱮ, ᱟᱢ ᱡᱩᱫᱤ ᱮᱠᱴᱤᱝ ᱴᱷᱤᱠ ᱥᱟᱺᱦᱤᱡ ᱮᱢ ᱜᱟᱱ ᱫᱟᱲᱮᱭᱟᱜᱼᱟ ᱥᱮ, ᱵᱤᱥᱟᱞ ᱵᱷᱤᱭᱩᱥ ᱪᱟᱞᱟᱜ ᱛᱟᱢᱟ᱾